ᱦᱟᱭ ᱜᱟᱛᱮ ᱠᱚ, ᱱᱤᱛᱚᱜ 5:30 ᱵᱟᱡᱟᱜ ᱠᱟᱱᱟ ᱟᱨ ᱱᱚᱜᱼᱚᱭ ᱵᱟᱹᱵᱩ ᱛᱟᱹᱞᱤᱧ ᱠᱟᱹᱴᱤᱡ ᱫᱟᱬᱟ ᱵᱟᱲᱟ ᱞᱤᱧ ᱩᱰᱩᱝ ᱠᱟᱱᱟ ᱛᱟᱨᱟᱥᱤᱧ ᱵᱮᱲᱟ᱾ ᱛᱚ ᱩᱱᱫᱤᱱ ᱞᱮᱠᱟ ᱜᱮ ᱛᱮᱦᱮᱧ ᱫᱚᱞᱤᱧ ᱩᱰᱩᱝ ᱮᱱᱟ ᱠᱟᱹᱴᱤᱡ᱾ ᱟᱹᱰᱤ ᱡᱩᱛ ᱦᱚᱭ ᱫᱟ ᱵᱟᱭᱨᱮ ᱫᱚ, ᱟᱨ ᱵᱷᱤᱛᱤᱨ ᱨᱮᱫᱚ ᱟᱹᱲᱤᱥ ᱜᱮ ᱵᱩᱡᱷᱟᱹᱜ ᱠᱟᱱᱟ ᱥᱮ, ᱢᱟᱱᱮ ᱪᱮᱫ ᱤᱧ ᱢᱮᱛᱟ ᱯᱮᱭᱟ, ᱫᱚᱢᱮ ᱜᱚᱨᱚᱢ ᱠᱟᱱᱟ, ᱵᱟᱝᱠᱷᱟᱱ ᱦᱚᱸ ᱞᱚᱞᱚ ᱦᱚᱭ᱾ ᱛᱚ ᱚᱱᱟᱛᱮ ᱱᱤᱛᱚᱜ ᱛᱟᱨᱟᱥᱤᱧ ᱵᱮᱲᱟ ᱠᱟᱹᱴᱤᱡ ᱫᱟᱬᱟ ᱵᱟᱲᱟ ᱦᱤᱡᱩᱜ ᱠᱟᱱᱟ᱾ ᱟᱸᱡᱚᱢᱮᱫ ᱜᱮᱭᱟ ᱯᱮ ᱨᱮᱞ ᱜᱟᱹᱰᱤ ᱨᱮᱱᱟᱜ ᱦᱚᱨᱚᱱ ᱦᱚᱸ, ᱛᱚ ᱯᱩᱨᱟᱹ ᱨᱮᱞ ᱞᱟᱭᱤᱱ ᱫᱷᱟᱨᱮ ᱜᱮ᱾ ᱛᱚ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ᱾ ᱟᱨ ᱥᱮᱛᱟᱜ ᱠᱷᱚᱱᱟᱜ ᱵᱞᱚᱜ ᱵᱟᱹᱧ ᱥᱴᱟᱨᱴ ᱫᱟ, ᱢᱤᱫᱴᱟᱝ ᱡᱤᱱᱤᱥ ᱪᱮᱫᱠᱟ ᱵᱟᱨ ᱵᱟᱨᱤᱧ ᱫᱮᱠᱷᱟᱣ ᱟᱯᱮᱭᱟ᱾ ᱤᱧᱟᱹᱜ ᱫᱚ ᱮᱢᱱᱤ ᱛᱮᱜᱮ ᱰᱮᱭᱞᱤ ᱨᱩᱴᱤᱱ ᱜᱮᱛᱤᱧ, ᱥᱮᱛᱟᱜ ᱵᱮᱲᱟ ᱜᱤᱫᱽᱨᱟᱹᱧ ᱤᱫᱤᱭᱮᱭᱟ ᱟᱹᱜᱩᱭᱤᱧ, ᱚᱱᱟ ᱜᱮ᱾ ᱚᱱᱟ ᱫᱚ ᱪᱮᱫᱠᱟ ᱫᱤᱱ ᱫᱚᱧ ᱫᱮᱠᱷᱟᱣ ᱟᱯᱮᱭᱟ, ᱚᱱᱟ ᱠᱷᱟᱹᱛᱤᱨ ᱜᱮ ᱟᱫᱚ ᱢᱤᱫ ᱫᱷᱟᱣ ᱛᱮᱦᱮᱧ ᱫᱚ ᱛᱟᱨᱟᱥᱤᱧ ᱠᱷᱚᱱᱟᱜ ᱜᱮ ᱠᱟᱹᱴᱤᱡ ᱤᱧ ᱥᱴᱟᱨᱴ ᱞᱮᱜᱮ᱾ ᱛᱤᱱᱟᱹᱜ ᱪᱮᱦᱨᱟ ᱦᱚᱭ ᱫᱟᱭ, ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱟᱹᱰᱤ ᱪᱮᱦᱨᱟ ᱵᱩᱡᱷᱟᱹᱜ ᱠᱟᱱᱟ ᱵᱟᱭᱨᱮ ᱥᱮᱫ ᱫᱚ᱾ ᱟᱨ ᱱᱚᱜᱼᱚᱭ ᱜᱟᱹᱰᱤ ᱪᱟᱞᱟᱜ ᱠᱟᱱᱟ, ᱢᱟᱞ ᱜᱟᱹᱰᱤ᱾ ᱮᱛᱚ ᱯᱷᱟᱭᱤᱱ ᱦᱚᱭ ᱫᱟᱭ ᱱᱚᱛᱮ ᱨᱮ ᱢᱟᱴᱷ ᱥᱮᱫ ᱨᱮ, ᱛᱤᱱᱟᱹᱜ ᱪᱮᱦᱨᱟ ᱵᱩᱡᱷᱟᱹᱜ ᱠᱟᱱᱟ᱾ ᱚᱲᱟᱜ ᱨᱮᱫᱚ ᱱᱚᱣᱟ ᱦᱚᱭ ᱢᱟᱱᱮ ᱵᱩᱡᱽ ᱜᱮ ᱵᱟᱢ ᱫᱟᱲᱮᱭᱟᱜᱼᱟ ᱡᱮ ᱱᱩᱱᱟᱹᱜ ᱪᱮᱦᱨᱟ ᱵᱟᱭᱨᱮ ᱨᱮ ᱦᱚᱭᱟ, ᱡᱩᱫᱤ ᱚᱲᱟᱜ ᱵᱷᱤᱛᱤᱨ ᱨᱮᱜᱮᱢ ᱛᱟᱦᱮᱱᱟ᱾ ᱛᱚ ᱵᱟᱝᱠᱷᱟᱱ ᱦᱚᱭ ᱫᱚ ᱮᱛᱚ ᱞᱚᱞᱚ᱾ ᱚᱠᱟᱛᱮᱢ ᱪᱟᱞᱟᱜ ᱠᱟᱱᱟ? ᱛᱚ ᱛᱟᱨᱟᱥᱤᱧ ᱵᱮᱲᱟ ᱫᱚ ᱱᱚᱜᱼᱚ ᱱᱚᱝᱠᱟ ᱩᱰᱩᱝ ᱢᱚᱡᱟᱴᱟᱜ ᱜᱮ ᱟᱞᱟᱫᱟ ᱵᱩᱡᱷᱟᱹᱜᱼᱟ᱾ ᱢᱟᱱᱮ ᱨᱩᱣᱟᱹᱲ ᱥᱚᱢᱚᱭ ᱡᱟᱦᱟᱱᱟᱜ ᱜᱮᱢ ᱦᱟᱛᱟᱣᱟ, ᱪᱚᱯ ᱵᱟᱝᱠᱷᱟᱱ ᱢᱟᱱᱮ ᱯᱷᱩᱪᱠᱟ, ᱛᱚ ᱛᱮᱞᱮ ᱵᱷᱟᱡᱟ ᱡᱤᱱᱤᱥ ᱡᱚᱢ ᱥᱟᱱᱟᱣᱟ ᱛᱟᱨᱟᱥᱤᱧ ᱵᱮᱲᱟ ᱫᱚ᱾ ᱛᱚ ᱟᱹᱰᱤ ᱱᱟᱯᱟᱭ ᱜᱮ ᱵᱩᱡᱷᱟᱹᱜᱼᱟ ᱞᱚᱞᱚ ᱞᱚᱞᱚ᱾ ᱛᱚ ᱟᱹᱞᱤᱧ ᱞᱤᱧ ᱠᱤᱨᱤᱧ ᱛᱚᱨᱟᱭᱟ ᱦᱟᱸᱜ ᱪᱟᱞᱟᱜ ᱥᱚᱢᱚᱭ᱾ ᱛᱚ ᱠᱟᱹᱴᱤᱡ ᱞᱤᱧ ᱫᱟᱬᱟ ᱵᱟᱲᱟ ᱞᱮᱜᱮ, ᱯᱷᱨᱮᱥ ᱦᱟᱣᱟ ᱠᱟᱹᱴᱤᱡ ᱞᱤᱧ ᱡᱚᱢ ᱞᱮᱜᱮ᱾ ᱛᱚ ᱱᱚᱣᱟ ᱠᱚᱯᱮ ᱧᱮᱞᱮᱫ ᱠᱟᱱᱟ, ᱱᱚᱣᱟ ᱫᱚ ᱡᱷᱚᱛᱚ ᱨᱮᱞ ᱠᱚᱣᱟᱴᱟᱨ ᱠᱟᱱᱟ᱾ ᱛᱚ ᱱᱚᱣᱟ ᱠᱚᱫᱚ ᱡᱷᱚᱛᱚ ᱨᱮᱞ ᱨᱮᱱᱟᱜ ᱡᱟᱭᱜᱟ᱾ ᱪᱚ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱮᱠᱫᱚᱢ ᱯᱩᱨᱟᱹ ᱞᱟᱭᱤᱱ ᱡᱟᱯᱟᱜ ᱨᱮᱞᱤᱧ ᱦᱮᱡ ᱟᱠᱟᱱᱟ, ᱯᱩᱨᱟᱹ ᱞᱟᱭᱤᱱ ᱥᱩᱨ᱾ ᱟᱨ ᱱᱚᱜᱼᱚᱭ ᱯᱮ ᱧᱮᱞᱮᱫ ᱜᱮᱭᱟ, ᱱᱚᱣᱟ ᱫᱚ ᱨᱮᱞ ᱨᱮᱱᱟᱜ ᱚᱯᱷᱤᱥ, ᱚᱱᱟ ᱵᱷᱤᱛᱤᱨ ᱨᱮ ᱢᱮᱱᱟᱜᱼᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱚᱞ ᱯᱮ ᱧᱟᱢ ᱠᱟᱱᱟ, ᱚᱱᱮ ᱜᱤᱫᱽᱱᱤ, ᱚᱞ ᱯᱮ ᱧᱟᱢ ᱫᱟ ᱥᱮ ᱵᱟᱝ? ᱛᱚ ᱧᱮᱧᱟᱢᱚᱜ ᱠᱟᱱᱟ ᱥᱮ ᱵᱟᱝ ᱚᱱᱮ ᱚᱞ ᱜᱤᱫᱽᱱᱤ? ᱛᱚ ᱟᱨᱚ ᱦᱟᱱᱛᱮ ᱪᱟᱞᱟᱣ ᱠᱟᱱᱟ, ᱛᱚ ᱚᱱᱛᱮ ᱫᱚ ᱟᱫᱚ ᱵᱟᱹᱞᱤᱧ ᱪᱟᱞᱟᱜᱼᱟ, ᱱᱚᱸᱰᱮ ᱠᱷᱚᱱᱟᱜ ᱜᱮᱞᱤᱧ ᱨᱩᱣᱟᱹᱲᱟ᱾ ᱟᱹᱭᱩᱵ ᱦᱤᱡᱩᱜ ᱠᱟᱱᱟ ᱠᱟᱹᱴᱤᱡ ᱠᱟᱹᱴᱤᱡ, ᱟᱨ ᱱᱚᱸᱰᱮ ᱫᱚ ᱢᱟᱱᱮ ᱵᱮᱲᱟ ᱰᱩᱵᱩᱡ ᱰᱩᱵᱩᱡ ᱫᱚ ᱵᱮᱥᱤ ᱦᱚᱲ ᱵᱟᱠᱚ ᱛᱟᱦᱮᱱ ᱜᱮᱭᱟ, ᱛᱚ ᱪᱮᱫᱠᱟ ᱪᱚ ᱵᱩᱡᱷᱟᱹᱜᱼᱟ᱾ ᱛᱚ ᱱᱤᱛᱚᱜ ᱫᱚ ᱛᱚᱵᱩ ᱫᱟᱬᱟ ᱵᱟᱲᱟ ᱦᱚᱲ ᱠᱚ ᱧᱮᱞᱚᱜ ᱠᱟᱱᱟ, ᱟᱨ ᱱᱚᱛᱮ ᱫᱚ ᱟᱨᱠᱤ ᱢᱟᱱᱮ ᱥᱴᱮᱥᱚᱱ ᱫᱚ ᱦᱟᱱᱛᱮ ᱧᱚᱜ ᱜᱮᱭᱟ, ᱛᱚ ᱢᱟᱱᱮ ᱚᱱᱮ ᱚᱱᱛᱮ ᱧᱚᱜ ᱜᱮᱭᱟ᱾ ᱟᱨ ᱱᱤᱛᱚᱜ ᱫᱚ ᱚᱱᱠᱟ ᱱᱚᱛᱮ ᱫᱚ ᱢᱟᱱᱮ ᱱᱚᱜᱼᱚᱭ ᱛᱚ ᱰᱟᱦᱟᱨ ᱫᱚᱯᱮ ᱧᱮᱞᱮᱫ ᱜᱮᱭᱟ, ᱱᱚᱝᱠᱟ ᱛᱮᱫᱚ ᱦᱚᱲ ᱫᱚ ᱜᱟᱹᱰᱤ ᱠᱚ ᱦᱚᱦᱚ ᱠᱮᱫᱟ, ᱜᱟᱹᱰᱤ ᱦᱤᱡᱩᱜ ᱠᱟᱱᱟ, ᱟᱹᱞᱤᱧ ᱫᱚᱞᱤᱧ ᱪᱟᱞᱟᱜ ᱠᱟᱱᱟ᱾ ᱛᱚ ᱚᱱᱮ ᱯᱮ ᱧᱮᱞᱮᱫ ᱜᱮᱭᱟ, ᱛᱚ ᱚᱸᱰᱮ ᱜᱟᱹᱰᱤ ᱛᱤᱸᱜᱩ ᱟᱠᱟᱱᱟ, ᱟᱨ ᱮᱱᱟᱝ ᱫᱚ ᱦᱚᱦᱚ ᱵᱮᱥ ᱞᱮᱠᱟ ᱵᱟᱹᱧ ᱟᱸᱡᱚᱢ ᱠᱟᱫᱟ, ᱛᱚ ᱱᱚᱣᱟᱴᱟᱜ ᱞᱟᱭᱤᱱ ᱛᱮᱜᱮ ᱛᱟᱦᱮᱸ ᱠᱟᱱᱟ, ᱚᱱᱟ ᱠᱷᱟᱹᱛᱤᱨ ᱜᱮᱞᱤᱧ ᱥᱚᱨᱟᱣᱱᱟ᱾ ᱟᱨ ᱮᱛᱚ ᱜᱚᱨᱚᱢ ᱵᱩᱡᱷᱟᱹᱜ ᱠᱟᱱᱟ ᱥᱮ᱾ ᱪᱮᱫ ᱤᱧ ᱞᱟᱹᱭᱫᱟ? ᱪᱮᱫ? ᱪᱮᱫ ᱤᱧ ᱞᱟᱹᱭᱫᱟ? ᱪᱮᱫ ᱞᱟᱹᱭ ᱫᱟᱢ? ᱪᱮᱫ ᱤᱧ ᱞᱟᱹᱭᱫᱟ? ᱵᱟᱹᱵᱩ ᱵᱚᱛᱚᱨ ᱮᱱᱟᱭ, ᱢᱟᱱᱮ ᱟᱹᱞᱤᱧ ᱞᱟᱦᱟ ᱨᱮ ᱚᱱᱛᱮ ᱨᱮᱜᱮᱞᱤᱧ ᱛᱟᱦᱮᱸ ᱠᱟᱱᱟ, ᱯᱩᱨᱟᱹ ᱟᱹᱰᱤ ᱨᱟᱹᱜᱤ ᱛᱮ ᱦᱚᱨᱚᱱ ᱜᱚᱫ ᱠᱟᱫᱟᱭ, ᱛᱚ ᱵᱚᱛᱚᱨ ᱮᱱᱟᱭ ᱵᱟᱹᱵᱩ᱾ ᱯᱩᱨᱟᱹ ᱦᱟᱹᱲᱩᱵ ᱩᱛᱟᱹᱨ ᱮᱱᱟᱭ ᱤᱧ ᱴᱷᱮᱱ᱾ ᱟᱨ ᱮᱢᱱᱤ ᱨᱮᱫᱚ ᱞᱟᱹᱭᱟ, "ᱮ ᱢᱟ, ᱨᱮᱞ ᱜᱟᱹᱰᱤ ᱧᱮᱞ ᱤᱫᱤᱧ ᱢᱮ, ᱨᱮᱞ ᱜᱟᱹᱰᱤ ᱧᱮᱞ ᱤᱫᱤᱧ ᱢᱮ᱾" ᱟᱫᱚᱧ ᱟᱹᱜᱩ ᱠᱟᱫᱮ ᱠᱷᱟᱱ, ᱟᱫᱚ ᱡᱮᱢᱱᱤ ᱠᱚ ᱦᱚᱨᱚᱱ ᱜᱚᱫ ᱠᱟᱫᱟ, ᱱᱩᱭ ᱫᱚ ᱯᱩᱨᱟᱹ ᱵᱚᱛᱚᱨ ᱩᱛᱟᱹᱨ ᱮᱱᱟᱭ᱾ ᱛᱚ ᱟᱹᱰᱤ ᱥᱩᱨ ᱨᱮ ᱟᱸᱡᱚᱢ ᱮᱱᱟ ᱛᱚ᱾ ᱛᱚ ᱡᱚᱠᱷᱚᱱ ᱨᱩᱢ ᱨᱮᱞᱮ ᱛᱟᱦᱮᱱᱟ, ᱟᱫᱚ ᱩᱱ ᱥᱚᱢᱚᱭ ᱫᱚ ᱢᱟᱱᱮ ᱥᱟᱺᱜᱤᱧ ᱧᱚᱜ ᱨᱮᱜᱮ ᱟᱸᱡᱚᱢᱚᱜᱼᱟ, ᱛᱚ ᱩᱱᱟᱹᱜ ᱤᱭᱟᱹ ᱵᱟᱭ ᱵᱩᱡᱷᱟᱹᱣᱟ᱾ ᱟᱨ ᱱᱤᱛᱚᱜ ᱫᱚ ᱯᱩᱨᱟᱹ ᱟᱭᱟᱜ ᱥᱩᱨ ᱨᱮᱜᱮ᱾ ᱵᱚᱛᱚᱨ ᱮᱱᱟᱢ ᱵᱮᱴᱟ? ᱛᱤᱱᱟᱹᱜ ᱡᱳᱨᱮᱢ ᱵᱚᱛᱚᱨ ᱮᱱᱟ? ᱛᱤᱱᱟᱹᱜ ᱡᱳᱨᱮᱢ ᱵᱚᱛᱚᱨ ᱮᱱᱟ? ᱟᱨ ᱞᱟᱹᱭ ᱫᱟᱢ, "ᱨᱮᱞ ᱜᱟᱹᱰᱤ ᱧᱮᱞ ᱤᱫᱤᱧ ᱢᱮ ᱢᱟ, ᱨᱮᱞ ᱜᱟᱹᱰᱤ ᱧᱮᱞ ᱤᱫᱤᱧ ᱢᱮ", ᱟᱨᱮᱢ ᱵᱚᱛᱚᱨ ᱮᱱᱟ? ᱴᱟᱭᱜᱟᱨ ᱫᱚ ᱫᱚᱢᱮ ᱜᱮᱨ ᱟᱠᱚ ᱟᱨᱚ᱾ ᱚᱸᱰᱮ ᱵᱟᱨᱭᱟ ᱠᱤᱱ ᱥᱮᱛᱟ ᱠᱤᱱ ᱛᱟᱦᱮᱸ ᱠᱟᱱᱟ, ᱮᱱᱟᱝ ᱫᱚᱢᱮ ᱠᱤᱱ ᱵᱷᱩᱜ ᱮᱫ ᱛᱟᱦᱮᱸᱜᱼᱟ᱾ ᱟᱫᱚ ᱥᱟᱢᱵᱟ ᱠᱮᱫ ᱠᱤᱱᱟ᱾ ᱪᱮᱠᱟ ᱥᱟᱵ ᱠᱟᱱᱟ ᱮᱱᱟᱝ? ᱵᱟᱠᱷᱟᱱ ᱜᱟᱹᱰᱤ ᱠᱚ ᱦᱤᱡᱩᱜ ᱫᱚ ᱫᱷᱟᱠᱟ᱾ ᱛᱚ ᱱᱚᱜᱼᱚᱭ ᱴᱤᱠᱤᱴ ᱠᱟᱣᱩᱱᱴᱟᱨ ᱱᱟᱣᱟ ᱜᱮᱠᱚ ᱵᱮᱱᱟᱣ ᱠᱟᱫᱟ, ᱛᱚ ᱢᱟᱨᱮᱱᱟᱜ ᱫᱚ ᱛᱟᱦᱮᱸ ᱠᱟᱱᱟ, ᱛᱚ ᱚᱱᱟ ᱫᱚ ᱵᱟᱫ ᱠᱟᱛᱮ ᱱᱮᱛᱟᱨ ᱫᱚ ᱱᱚᱣᱟᱴᱟᱜ ᱠᱚ ᱵᱮᱱᱟᱣ ᱠᱟᱫᱟ᱾ ᱛᱚ ᱚᱱᱮ ᱯᱮ ᱧᱮᱞ ᱫᱟᱲᱮᱭᱟᱜ ᱠᱟᱱ ᱜᱮᱭᱟ ᱜᱤᱫᱽᱱᱤ ᱥᱴᱮᱥᱚᱱ ᱴᱤᱠᱤᱴ ᱠᱟᱣᱩᱱᱴᱟᱨ᱾ ᱛᱚ ᱛᱚ ᱨᱩᱣᱟᱹᱲ ᱠᱟᱱᱟᱞᱤᱧ ᱱᱤᱛᱚᱜ ᱫᱚ᱾ ᱟᱨ ᱛᱤᱱᱟᱹᱜ ᱡᱩᱛ ᱦᱚᱭ ᱠᱮᱫᱟ, ᱟᱹᱰᱤ ᱪᱮᱦᱨᱟ ᱵᱩᱡᱷᱟᱹᱜ ᱠᱟᱱᱟ ᱱᱤᱛᱚᱜ ᱫᱚ᱾ ᱱᱚᱜᱼᱚᱭ ᱨᱩᱢ ᱦᱮᱡ ᱦᱩᱭᱱᱟ ᱟᱨ ᱱᱚᱣᱟ ᱯᱚᱠᱳᱲᱤ ᱞᱤᱧ ᱟᱹᱜᱩ ᱛᱟᱨᱟ ᱟᱠᱟᱫᱟ᱾ ᱛᱚ ᱩᱱᱤ ᱫᱚᱠᱟᱱ ᱵᱟᱞᱟ ᱞᱟᱹᱭ ᱠᱮᱫᱟ ᱯᱩᱨᱟᱹ ᱜᱚᱨᱚᱢ ᱜᱮᱭᱟ, ᱯᱩᱨᱟᱹ ᱰᱷᱚᱯ ᱮᱢᱟᱫ ᱞᱤᱧᱟᱭ, ᱯᱩᱨᱟᱹ ᱞᱟᱲᱮᱡ ᱪᱟᱵᱟ ᱟᱠᱟᱱᱟ, ᱯᱩᱨᱟᱹ ᱮᱲᱮ ᱠᱮᱫ ᱞᱤᱧᱟᱭ᱾ ᱛᱚ ᱯᱷᱟᱞᱛᱩᱭᱤᱡ ᱠᱟᱱᱟᱭ ᱥᱮ, ᱟᱫᱚ ᱩᱱᱤ ᱴᱷᱮᱱ ᱫᱚ ᱵᱟᱹᱞᱤᱧ ᱦᱟᱛᱟᱣᱟ᱾ ᱛᱚ ᱛᱤᱱᱟᱹᱜ ᱮᱲᱮ ᱠᱟᱛᱷᱟ ᱞᱟᱹᱭ ᱠᱮᱫᱟ, ᱯᱩᱨᱟᱹ ᱜᱚᱨᱚᱢ ᱟᱪᱷᱮ, ᱜᱚᱨᱚᱢ ᱟᱪᱷᱮ᱾ ᱛᱟᱨᱯᱚᱨᱮ ᱦᱮᱡ ᱠᱟᱛᱮ ᱞᱟᱹᱭ ᱯᱩᱨᱟᱹ ᱪᱚᱯᱚᱥ ᱪᱟᱵᱟ, ᱡᱷᱚᱛᱚ ᱞᱟᱲᱮᱡ ᱪᱟᱵᱟ, ᱯᱩᱨᱟᱹ ᱰᱷᱚᱯ ᱢᱟᱨᱟᱣ ᱠᱟᱫᱟᱭ᱾ ᱪᱮᱫ ᱟᱹᱲᱤᱥ ᱜᱮ ᱵᱩᱡᱷᱟᱹᱜ ᱠᱟᱱᱟ᱾ ᱢᱟᱥᱮ ᱯᱷᱮᱱ ᱚᱯᱷ ᱢᱮᱥᱮ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱦᱟᱹᱨᱤᱡ ᱜᱮ ᱛᱟᱦᱮᱸ ᱠᱟᱱᱟ᱾ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱟᱨ ᱚᱠᱚᱭ ᱠᱚ ᱯᱳᱭᱞᱳ ᱫᱷᱟᱣ ᱱᱚᱣᱟ ᱪᱮᱱᱮᱞ ᱨᱮᱯᱮ ᱵᱚᱞᱚᱱ ᱠᱟᱱᱟ, ᱥᱟᱵᱥᱠᱨᱟᱭᱤᱵ ᱠᱟᱜ ᱯᱮ ᱱᱚᱣᱟ ᱪᱮᱱᱮᱞ᱾ ᱢᱟ ᱛᱚᱵᱮ ᱛᱮᱦᱮᱧ ᱫᱚ ᱱᱚᱝᱠᱟ ᱜᱮ, ᱯᱚᱨᱮ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱡᱚᱛᱚ ᱦᱚᱲ ᱜᱮ ᱱᱟᱯᱟᱭ ᱛᱮ ᱛᱟᱦᱮᱱ ᱛᱟᱵᱚᱱ ᱯᱮ᱾ ᱵᱟᱭ ᱵᱟᱭ᱾